ᱱᱩᱠᱩ ᱧᱮᱞ ᱠᱚᱯᱮ, ᱟᱹᱰᱤ ᱛᱷᱚᱲᱟ ᱠᱚ ᱧᱟᱢ ᱮᱱᱟ ᱵᱷᱟᱹᱭ, ᱳᱭᱥᱮ ᱠᱟᱹᱴᱤᱡ ᱠᱟᱹᱴᱤᱡ ᱵᱷᱩᱜᱟᱹᱜ ᱵᱟᱝ ᱫᱚ ᱠᱟᱹᱴᱤᱡ ᱮᱱ᱾ ᱟᱫᱚ ᱞᱮ ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱭᱩᱴᱤᱭᱩᱵ ᱪᱮᱱᱮᱞ ᱥᱟᱱᱟᱢ ᱠᱚ ᱟᱛᱟᱝ ᱫᱟᱨᱟᱢ ᱠᱚ ᱞᱩᱨᱩ ᱠᱚ ᱢᱟᱱᱟ ᱡᱚᱦᱟᱨ, ᱠᱟᱹᱴᱤᱡ ᱠᱚ ᱫᱩᱞᱟᱹᱲ ᱡᱚᱦᱟᱨ, ᱟᱨ ᱤᱧ ᱥᱟᱢᱟᱝ ᱫᱚ ᱡᱚᱦᱟᱨ ᱡᱚᱦᱟᱨ ᱜᱮ᱾ ᱛᱚᱵᱮ ᱛᱮᱦᱮᱧ ᱫᱚ ᱦᱩᱭᱩᱜ ᱠᱟᱱᱟ ᱨᱚᱵᱤᱵᱟᱨ ᱥᱮᱛᱟᱜ᱾ ᱨᱚᱵᱤᱵᱟᱨ ᱢᱟᱱᱮ ᱛᱤᱱᱟᱹᱜ ᱛᱟᱹᱨᱤᱠᱷ ᱛᱮᱦᱮᱧ ᱫᱚ? 19 ᱛᱟᱹᱨᱤᱠᱷ᱾ ᱟᱪᱪᱷᱟ, 19 ᱛᱟᱹᱨᱤᱠᱷ᱾ ᱟᱫᱚ ᱛᱮᱦᱮᱧ ᱫᱚ ᱱᱚᱜᱼᱚᱭ ᱟᱹᱰᱤ ᱟᱹᱰᱤ ᱞᱮᱴ ᱤᱧ ᱵᱮᱨᱮᱫᱚᱜ ᱠᱟᱱᱟ᱾ ᱪᱮ ᱟᱹᱰᱤ ᱞᱮᱴ ᱵᱮᱨᱮᱫ ᱠᱟᱛᱮ ᱱᱚᱜᱼᱚᱭ ᱛᱤᱨ ᱛᱤᱧ ᱢᱚᱱᱟ, ᱟᱨ ᱦᱚᱞᱟ ᱨᱮᱧ ᱯᱮᱥᱮᱧᱡᱟᱨ ᱤᱧ ᱚᱰᱟᱣ ᱦᱚᱴᱚ ᱠᱟᱫᱟ᱾ ᱟᱫᱚ ᱚᱱᱟ ᱧᱮᱞᱤᱧ ᱪᱟᱞᱟᱜ ᱠᱟᱱᱟ᱾ ᱟᱫᱚ ᱚᱠᱟ ᱵᱟᱲᱟᱭ ᱥᱮ ᱫᱮᱞᱟ ᱥᱮ, ᱧᱟᱢᱚᱜ ᱠᱟᱱᱟ ᱠᱚ ᱥᱮ ᱵᱟᱝ, ᱡᱷᱟᱹᱞᱤᱣ ᱠᱟᱱᱟ ᱠᱚ ᱥᱮ ᱵᱟᱝ᱾ ᱡᱷᱤᱯᱤᱨ ᱡᱷᱤᱯᱤᱨ ᱛᱷᱚᱲᱟ ᱜᱟᱱᱮ ᱫᱟᱜ ᱧᱚᱜ ᱞᱮᱫᱟ, ᱟᱫᱚ ᱵᱟᱹᱧ ᱧᱮᱞᱮᱫ ᱠᱚᱣᱟ ᱠᱚ ᱧᱟᱢᱚᱜ ᱠᱟᱱᱟ ᱥᱮ ᱵᱟᱝ᱾ ᱦᱚᱞᱟ ᱟᱹᱭᱩᱵ ᱱᱟ ᱛᱷᱚᱨ, ᱚᱱᱟᱛᱮ ᱵᱟᱹᱧ ᱵᱷᱤᱰᱤᱭᱳ ᱫᱟᱲᱮᱭᱟᱫᱟ᱾ ᱟᱹᱭᱩᱵ ᱵᱮᱞᱟᱧ ᱚᱰᱟᱣ ᱦᱚᱴᱚ ᱞᱮᱫᱟ ᱛᱷᱚᱨ᱾ ᱟᱫᱚ ᱫᱮᱞᱟ ᱥᱮ ᱵᱚᱱ ᱧᱮᱞ ᱞᱮᱠᱚ ᱜᱮᱠᱚ ᱧᱟᱢᱚᱜ ᱠᱟᱱᱟ ᱥᱮ ᱵᱟᱝ᱾ ᱱᱚᱜᱼᱚᱭ ᱱᱚᱝᱠᱟ ᱛᱮᱧ ᱩᱫᱩᱜ ᱟᱯᱮᱭᱟ᱾ ᱠᱚᱠᱨᱟᱡᱷᱟᱲ ᱨᱮ ᱱᱤᱱᱟᱹᱜ ᱛᱟᱹᱯᱤᱥ ᱛᱟᱹᱯᱤᱥ ᱠᱚ ᱚᱲᱟᱜ ᱪᱟᱵᱟᱣ ᱠᱟᱫᱟ᱾ ᱱᱚᱜᱼᱚᱭ ᱧᱮᱞ ᱯᱮ ᱛᱤᱱᱟᱹᱜ ᱞᱟᱹᱴᱩ ᱞᱟᱹᱴᱩ ᱵᱤᱞᱰᱤᱝ, ᱟᱨ ᱦᱟᱱᱛᱮ ᱦᱚᱸ ᱧᱮᱞ ᱯᱮ, ᱟᱨ ᱮᱭ ᱢᱮᱱᱟᱜᱼᱟ ᱟᱹᱰᱤ ᱠᱟᱡᱟᱠ ᱜᱮ᱾ ᱢᱟᱱᱮ ᱪᱮᱫᱟᱜ ᱚᱱᱠᱟ ᱫᱚᱧ ᱩᱫᱩᱜ ᱠᱮᱫᱟ, ᱰᱟᱭᱨᱮᱠᱴ ᱫᱚ ᱵᱟᱹᱧ ᱠᱮᱢᱮᱨᱟ ᱫᱟᱲᱮᱭᱟᱜᱼᱟ ᱛᱷᱚᱨ, ᱤᱱᱟᱹᱜ ᱩᱥᱩᱞ, ᱚᱱᱟᱛᱮ ᱟᱹᱰᱤ ᱛᱟᱹᱯᱤᱥ ᱠᱚ ᱚᱲᱟᱜ ᱪᱟᱵᱟ ᱠᱮᱫᱟ᱾ ᱱᱚᱛᱮ ᱦᱚᱸᱜᱼᱚᱭ ᱱᱚᱛᱮ ᱫᱟᱜ ᱫᱚ ᱟᱹᱣᱨᱤ ᱟᱸᱡᱮᱫᱚᱜᱼᱟ᱾ ᱦᱚᱞᱟᱭ ᱫᱟᱜ ᱠᱮᱫᱟ ᱛᱷᱚᱨ, ᱟᱨᱦᱚᱸ ᱡᱟᱹᱱᱤᱡ ᱛᱷᱚᱨ ᱱᱟᱥᱮᱭᱟᱜ ᱡᱟᱹᱱᱤᱡ ᱰᱷᱮᱨ ᱧᱚᱜ ᱮᱱᱟ᱾ ᱦᱮᱸ, ᱟᱨ ᱠᱚᱠᱨᱟᱡᱷᱟᱲ ᱨᱮ, ᱟᱨ ᱱᱚᱛᱮ ᱴᱟᱣᱩᱱ ᱥᱮᱫ ᱦᱟᱥᱟ ᱨᱮᱱᱟᱜ ᱫᱟᱢ 1 ᱵᱤᱜᱷᱟᱹ ᱨᱮ 1 ᱠᱨᱳᱲ ᱠᱷᱚᱱ ᱦᱚᱸ ᱪᱮᱛᱟᱱ ᱮᱱᱟ᱾ ᱵᱟᱯ ᱨᱮ, 1 ᱵᱤᱜᱷᱟᱹ ᱠᱷᱚᱱ ᱦᱚᱸ ᱪᱮᱛᱟᱱ ᱮᱱᱟ ᱮᱱᱛᱮ᱾ ᱤᱱᱟᱹᱜ ᱫᱟᱢ ᱪᱟᱵᱟᱭᱮᱱᱟ, ᱤᱱᱟᱹᱜ ᱫᱟᱢ, ᱵᱟᱯ ᱨᱮ, ᱵᱟᱯ ᱨᱮ᱾ ᱥᱮᱫᱟᱭ ᱨᱮ ᱚᱠᱚᱭ ᱵᱟᱝ, ᱚᱠᱚᱭ ᱡᱩᱫᱤ ᱦᱟᱥᱟ ᱠᱚ ᱠᱤᱨᱤᱧ ᱠᱟᱜ ᱛᱟᱦᱮᱸ ᱠᱷᱟᱡ ᱰᱷᱮᱨ ᱧᱚᱜ, ᱛᱤᱱᱟᱹᱜ ᱠᱚ ᱢᱟᱞᱫᱟᱨ ᱪᱟᱵᱟᱭᱮᱱᱟ᱾ ᱟᱫᱚᱧ ᱛᱤᱭᱳᱜ ᱠᱮᱫᱟ ᱦᱟᱸᱜ ᱤᱧᱟᱹᱜ ᱡᱟᱭᱜᱟ ᱛᱮ, ᱫᱮᱞᱟ ᱵᱚᱱ ᱢᱚᱰᱷᱟ ᱞᱮᱱ ᱜᱮ ᱟᱨᱦᱚᱸ᱾ ᱦᱮᱸ, ᱦᱮᱞᱳ, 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 ᱥᱮᱛᱟᱜ ᱡᱚᱦᱟᱨ, ᱥᱮᱛᱟᱜ ᱡᱚᱦᱟᱨ᱾ ᱚ ᱦᱚ ᱦᱚ, ᱟᱨᱦᱚᱸ ᱟᱹᱰᱤ ᱫᱟᱭᱟ ᱟᱨ ᱫᱩᱠ ᱨᱮᱱᱟᱜ ᱠᱟᱛᱷᱟ ᱫᱚ ᱱᱚᱣᱟ ᱜᱮ, ᱟᱞᱮ ᱚᱲᱟᱜ ᱨᱮᱱ ᱤᱧ ᱵᱚᱭᱦᱟ ᱛᱟᱠᱚ ᱴᱷᱮᱱ ᱜᱮ ᱢᱤᱫᱴᱮᱡ ᱵᱚᱭᱦᱟ, ᱢᱟᱱᱮ ᱤᱧ ᱠᱟᱹᱠᱤ ᱨᱮᱱ, ᱤᱧ ᱠᱟᱹᱠᱤ ᱛᱟᱠᱚ ᱴᱷᱮᱡ, ᱢᱟᱱᱮ ᱜᱟᱹᱭᱮ ᱛᱟᱦᱮᱸ ᱠᱟᱱᱟ᱾ ᱟᱫᱚ ᱩᱱᱤ ᱜᱟᱹᱭ ᱛᱤᱦᱤᱧ ᱠᱚ ᱠᱩᱢᱵᱽᱲᱩ ᱠᱮᱫᱮᱭᱟ᱾ ᱦᱟᱱᱛᱮ ᱵᱚᱞᱮ ᱫᱟᱜ ᱞᱮᱫᱟ ᱩᱫᱟᱞᱜᱩᱲᱤ ᱥᱮᱫ, ᱩᱱᱤ ᱠᱚ ᱠᱩᱢᱵᱽᱲᱩ ᱠᱮᱫᱮᱭᱟ, ᱟᱨᱦᱚᱸ ᱥᱟᱶᱛᱮ ᱵᱟᱨᱭᱟ ᱰᱟᱝᱨᱟ ᱦᱚᱸ᱾ ᱟᱨ ᱰᱟᱝᱨᱟ ᱦᱚᱸ ᱵᱟᱨᱭᱟ ᱠᱤᱱ ᱠᱩᱢᱵᱽᱲᱩᱭᱮᱱᱟ᱾ ᱟᱫᱚᱭ ᱫᱟᱜ ᱮᱫ ᱠᱟᱱ ᱛᱟᱦᱮᱸᱫ ᱛᱷᱚᱨ, ᱟᱫᱚ ᱵᱟᱠᱚ ᱯᱟᱸᱡᱟ ᱫᱟᱲᱮᱭᱟᱫᱟ ᱚᱱᱟ ᱜᱟᱹᱰᱤ ᱦᱚᱸ᱾ ᱟᱹᱰᱤ ᱠᱟᱡᱟᱠ ᱠᱚ ᱠᱩᱢᱵᱽᱲᱩᱜ ᱠᱟᱱᱟ᱾ ᱟᱫᱚ ᱢᱤᱫ ᱫᱤᱱ ᱦᱤᱞᱳᱜ ᱵᱟᱝ ᱢᱤᱫ ᱫᱤᱱ ᱩᱱᱠᱩ ᱠᱩᱢᱵᱽᱲᱩ ᱫᱚᱠᱚ ᱥᱟᱵ ᱦᱚᱪᱚᱜ ᱜᱮᱭᱟ ᱦᱟᱸᱜ᱾ ᱛᱤᱱᱟᱹᱜ ᱠᱚ ᱠᱩᱢᱵᱽᱲᱩ ᱠᱚᱣᱟ? ᱩᱯᱷ, ᱟᱨ ᱟᱯᱮ ᱥᱮᱫ ᱠᱚᱢᱮᱱᱴᱥ ᱯᱮᱥᱮ, ᱟᱯᱮ ᱠᱚᱢᱮᱱᱴᱥ ᱯᱮᱥᱮ, ᱟᱯᱮ ᱥᱮᱫ ᱚᱱᱠᱟ ᱠᱚ ᱠᱩᱢᱵᱽᱲᱩ ᱠᱟᱱᱟ ᱥᱮ ᱵᱟᱝ? ᱱᱤᱭᱟᱹ ᱵᱟᱨ ᱦᱚᱸ ᱟᱹᱰᱤ ᱠᱟᱡᱟᱠ ᱫᱟᱜ ᱠᱮᱫᱟ ᱛᱷᱚᱨ, ᱟᱞᱮ ᱥᱮᱫ ᱫᱚ ᱟᱹᱰᱤ ᱠᱟᱡᱟᱠ ᱠᱚ ᱠᱩᱢᱵᱽᱲᱩᱭᱮᱱᱟ᱾ ᱟᱫᱚ ᱦᱚᱸᱜᱼᱚᱭ ᱤᱧ ᱛᱤᱭᱳᱜ ᱠᱮᱫᱟ ᱦᱟᱸᱜ ᱡᱟᱭᱜᱟ᱾ ᱦᱚᱸᱜᱼᱚᱭ ᱧᱮᱞ ᱯᱮ, ᱚᱱᱟ ᱮᱠᱮᱵᱟᱨᱮ ᱦᱚᱸᱜᱼᱚᱭ ᱦᱟᱹᱠᱩ ᱛᱟᱦᱮᱱ ᱞᱮᱠᱟ ᱡᱟᱭᱜᱟ ᱜᱮ ᱧᱮᱞᱚᱜ ᱠᱟᱱᱟ ᱥᱮ᱾ ᱟᱫᱚ ᱱᱚᱰᱮ ᱜᱤᱧ ᱚᱰᱟᱣ ᱠᱟᱫᱟ, ᱟᱫᱚ ᱢᱤᱫ ᱦᱚᱲᱤᱧ ᱛᱟᱺᱜᱤ ᱟᱠᱟᱫᱮᱭᱟ, ᱦᱟᱯᱮ ᱦᱮᱡ ᱞᱮᱱ ᱜᱮ, ᱟᱫᱚ ᱵᱚᱱ ᱧᱮᱞᱟ ᱦᱟᱸᱜ᱾ ᱟᱫᱚ ᱦᱟᱱᱮ ᱦᱟᱸᱰᱮ ᱜᱤᱧ ᱚᱰᱟᱣ ᱠᱟᱫᱟ, ᱟᱫᱚ ᱫᱮᱞᱟ ᱥᱮ ᱵᱚᱱ ᱪᱟᱞᱟᱣ ᱞᱮᱱ ᱜᱮ᱾ ᱮ ᱯᱮ, ᱯᱮ, ᱢᱳᱵᱟᱭᱤᱞ ᱢᱚᱡᱽ ᱛᱮ ᱥᱟᱵ ᱦᱩᱭᱩᱜ ᱛᱤᱧᱟᱹ᱾ ᱠᱷᱟᱴᱚ ᱧᱚᱜ ᱚᱱᱟ ᱢᱟᱱᱮ, ᱟᱨ ᱡᱟᱭᱜᱟ ᱢᱟ ᱟᱹᱰᱤ ᱡᱤᱞᱤᱧ᱾ ᱟᱨᱮ ᱚᱠᱚᱨ ᱛᱤᱱᱟᱹᱜ, ᱟᱹᱰᱤ ᱠᱷᱟᱴᱚ ᱜᱮᱭᱟ ᱡᱷᱟᱹᱞᱤ ᱫᱚ, ᱵᱟᱯ ᱨᱮ᱾ ᱚ, ᱡᱷᱟᱹᱞᱤ ᱠᱟᱱᱟ ᱠᱚ ᱥᱮ ᱵᱟᱝ ᱜᱮᱭᱟ? ᱯᱚᱭᱥᱟᱧ ᱨᱟᱠᱟᱵ ᱞᱮᱜᱟ ᱠᱟᱜ ᱞᱮᱜᱮ᱾ ᱮ ᱵᱟᱹᱵᱩᱣᱟ᱾ ᱱᱟᱝ ᱫᱚ ᱜᱟᱯᱟᱧ ᱨᱟᱠᱟᱵ ᱠᱟᱜ ᱞᱮᱜᱮ᱾ ᱱᱩᱠᱩ ᱧᱮᱞ ᱠᱚᱯᱮ, ᱟᱹᱰᱤ ᱛᱷᱚᱲᱟ ᱠᱚ ᱧᱟᱢ ᱮᱱᱟ ᱵᱷᱟᱹᱭ, ᱚᱭᱥᱮ ᱠᱟᱹᱴᱤᱡ ᱠᱟᱹᱴᱤᱡ, ᱵᱷᱩᱜᱟᱹᱜ ᱵᱟᱝ ᱫᱚ ᱠᱟᱹᱴᱤᱡ ᱮᱱ, ᱟᱫᱚ ᱞᱮᱴᱚ ᱟᱹᱜᱩᱭ ᱦᱩᱭᱩᱜᱼᱟ ᱦᱟᱸᱜ᱾ ᱟᱫᱚ ᱵᱷᱩᱜᱟᱹᱜ ᱠᱟᱹᱴᱤᱡ ᱮᱱᱛᱮ ᱟᱹᱰᱤ ᱠᱚᱢ ᱜᱮᱠᱚ ᱯᱟᱹᱥᱤᱭᱮᱱᱟ᱾ ᱤᱧ ᱫᱚᱧ ᱢᱮᱱᱮᱫ ᱠᱟᱱ ᱛᱟᱦᱮᱸᱫ ᱡᱟᱹᱱᱤᱡ ᱠᱟᱹᱴᱤᱡ ᱧᱚᱜ ᱵᱷᱩᱜᱟᱹᱜ ᱜᱮ ᱡᱟᱹᱨᱩᱲᱟ, ᱛᱟᱦᱮᱸ ᱢᱟ ᱦᱟᱹᱠᱩ ᱢᱟᱠᱚ ᱞᱟᱹᱴᱩ ᱪᱟᱵᱟᱣ ᱟᱠᱟᱱ᱾ ᱟᱫᱚ ᱛᱮᱦᱮᱧ ᱵᱟᱡᱟᱨ ᱠᱷᱚᱱᱤᱧ ᱧᱟᱢ ᱞᱮᱠᱷᱟᱡ, ᱯᱟᱭᱥᱟ ᱡᱩᱫᱤ ᱠᱩᱞᱟᱹᱜ ᱠᱷᱟᱡ ᱤᱧ ᱟᱹᱜᱩᱭᱟ ᱟᱨ ᱢᱤᱫᱴᱮᱡ ᱞᱟᱹᱴᱩ ᱧᱚᱜᱼᱟ᱾ ᱟᱫᱚ ᱫᱮᱞᱟ ᱵᱚᱱ ᱧᱮᱞ ᱠᱚᱣᱟ ᱛᱤᱱᱟᱹᱜ ᱜᱟᱱᱤᱧ ᱧᱟᱢ ᱠᱟᱜ ᱠᱚᱣᱟ᱾ ᱢᱤᱫ ᱯᱳᱣᱟ ᱦᱚᱸ ᱵᱟᱠᱚ ᱦᱩᱭᱩᱜᱼᱟ, ᱟᱫᱷᱟ ᱯᱳᱣᱟ ᱜᱟᱱ ᱡᱟᱹᱱᱤᱡ, ᱡᱟᱜᱮ ᱤᱧ ᱢᱚᱛᱚᱡ ᱠᱤᱨᱤᱧ ᱛᱷᱚᱨ ᱟᱨᱟᱢ ᱛᱮ ᱥᱟᱯᱷᱤᱥᱤᱭᱮᱱᱴ ᱤᱧ ᱧᱟᱢ ᱠᱟᱜ ᱠᱚᱜᱮᱭᱟ᱾ ᱱᱩᱠᱩ ᱧᱮᱞ ᱠᱚᱯᱮ, ᱡᱟᱜᱤᱧ ᱧᱟᱢ ᱠᱟᱜ ᱠᱚᱣᱟ ᱤᱧ ᱡᱚᱢ ᱠᱚ ᱞᱮᱠᱟ ᱫᱚ, ᱢᱤᱫ ᱦᱚᱲ ᱡᱚᱢ ᱠᱚ ᱞᱮᱠᱟ ᱫᱚ, ᱟᱨ ᱪᱮᱫ ᱟᱹᱰᱤ ᱛᱷᱚᱲᱟ, ᱟᱨᱟᱢ ᱛᱮᱧ ᱡᱚᱢ ᱟᱯ ᱩᱛᱟᱹᱨᱚᱜᱼᱟ᱾